ᱰᱤ ᱥᱚᱨᱮᱱ ᱥᱟᱱᱛᱟᱞᱤ ᱪᱮᱱᱮᱞ ᱨᱮ ᱟᱯᱮ ᱥᱟᱱᱟᱢ ᱠᱚ ᱤᱧᱟᱹᱜ ᱡᱚᱦᱟᱨ᱾ ᱱᱚᱰᱮ ᱫᱚ ᱥᱚᱨᱦᱟᱭ ᱵᱟᱨᱮᱛᱮᱧ ᱞᱟᱹᱭ ᱟᱵᱚᱱᱟ, ᱚᱠᱟ ᱪᱟᱸᱫᱚ ᱠᱷᱚᱱᱮ ᱵᱚᱞᱚᱜ ᱠᱟᱱ ᱛᱟᱵᱚᱱᱟ᱾ ᱦᱚᱲ ᱦᱚᱯᱚᱱᱟᱜ ᱥᱚᱨᱦᱟᱭ ᱪᱟᱸᱫᱚ ᱫᱚ ᱠᱟᱨᱛᱤᱠ ᱟᱢᱟᱵᱟᱥᱭᱟ ᱮᱱ ᱦᱤᱞᱳᱜ ᱠᱷᱚᱱ ᱟᱵᱚᱣᱟᱜ ᱥᱚᱨᱦᱟᱭ ᱫᱚ ᱵᱚᱞᱚᱜ ᱠᱟᱱᱟ, ᱚᱠᱟ ᱫᱚ ᱠᱟᱹᱞᱤ ᱠᱚ ᱵᱟᱥᱟᱱᱚᱜ ᱠᱟᱱ ᱥᱮ ᱞᱚᱪᱷᱢᱤ ᱯᱩᱡᱟᱹ᱾ ᱟᱨ ᱟᱛᱳ ᱠᱚᱲᱟ ᱠᱩᱲᱤ ᱚᱸᱰᱮ ᱛᱩᱢᱫᱟᱜ ᱴᱟᱢᱟᱠ ᱟᱱᱛᱮ ᱠᱟᱹᱞᱤ ᱧᱮᱞ ᱠᱚ ᱪᱟᱞᱟᱜᱼᱟ᱾ ᱟᱨ ᱚᱸᱰᱮ ᱮᱱᱮᱡ ᱵᱟᱲᱟ ᱠᱟᱛᱮ ᱚᱲᱟᱜ ᱛᱮ ᱨᱩᱣᱟᱹᱲ ᱡᱚᱠᱷᱟᱡ ᱥᱚᱨᱦᱟᱭ ᱠᱚ ᱮᱱᱮᱡ ᱦᱤᱡᱩᱜᱼᱟ᱾ ᱟᱨ ᱮᱱ ᱦᱤᱞᱳᱜ ᱠᱷᱚᱡ ᱜᱮ ᱦᱚᱲ ᱦᱚᱯᱚᱱ ᱫᱚ ᱟᱠᱚᱨᱮᱱ ᱰᱟᱝᱨᱟ, ᱜᱟᱹᱭ ᱰᱟᱝᱨᱟ ᱠᱚ ᱥᱩᱱᱩᱢ ᱠᱚ ᱚᱡᱚᱜ ᱠᱚᱣᱟ ᱟᱨ ᱠᱚ ᱚᱱᱟ ᱢᱟᱹᱞᱤ ᱠᱚ ᱩᱫᱩᱜ ᱠᱟᱛᱮ ᱠᱚ ᱡᱮᱨᱮᱫ ᱟᱠᱚᱣᱟ ᱵᱟᱨ-ᱯᱮ ᱫᱤᱱ᱾ ᱱᱚᱣᱟᱛᱮ ᱵᱟᱰᱟᱭᱚᱜ ᱠᱟᱱᱟ ᱡᱮ ᱥᱮᱫᱟᱭ ᱦᱟᱯᱲᱟᱢ ᱠᱚ ᱱᱚᱝᱠᱟ ᱠᱚ ᱢᱟᱱᱟᱣ ᱟᱹᱜᱩᱭᱮᱫ ᱛᱟᱦᱮᱸᱫ᱾ ᱚᱸᱰᱮ ᱠᱷᱚᱡ ᱠᱚ ᱮᱱᱮᱡ ᱦᱤᱡᱩᱜᱼᱟ ᱥᱚᱨᱦᱟᱭ, ᱟᱨ ᱱᱚᱰᱮ ᱫᱚ ᱜᱟᱹᱭ ᱰᱟᱝᱨᱟᱣᱟᱜ ᱫᱮᱨᱮᱧ ᱨᱮ ᱥᱩᱱᱩᱢ ᱠᱚ ᱞᱟᱜᱟᱣᱟ ᱟᱨ ᱢᱟᱹᱞᱤ ᱵᱟᱨ-ᱯᱮ ᱫᱤᱱ ᱠᱚ ᱡᱮᱨᱮᱫᱟ᱾ ᱱᱚᱣᱟ ᱠᱟᱨᱛᱤᱠ ᱪᱟᱸᱫᱚ ᱫᱚ ᱦᱳᱲᱳ ᱯᱚᱴᱮ ᱜᱮᱞᱮ ᱚᱠᱛᱮ ᱨᱮᱭᱟᱜ ᱠᱟᱱᱟ᱾ ᱦᱟᱞᱟᱝᱠᱮ ᱟᱵᱚᱣᱟᱜ ᱥᱚᱨᱦᱟᱭ ᱯᱩᱥ ᱪᱟᱸᱫᱚ ᱥᱟᱹᱨᱫᱤ ᱨᱟᱵᱟᱝ ᱨᱮ ᱵᱟᱞᱮ ᱢᱩᱞᱩᱠ ᱦᱟᱨᱮᱠ ᱟᱛᱳ ᱨᱮ, ᱡᱩᱫᱟᱹ ᱡᱩᱫᱟᱹ ᱟᱛᱳ ᱨᱮ ᱢᱟᱹᱡᱷᱤ ᱱᱮᱰᱟ ᱞᱮᱠᱟ ᱛᱮᱵᱚᱱ ᱥᱚᱨᱦᱟᱭᱚᱜ ᱠᱟᱱᱟ᱾ ᱱᱚᱣᱟ ᱥᱚᱨᱦᱟᱭ ᱨᱮᱫᱚ ᱟᱵᱚ ᱫᱚ ᱢᱤᱫ ᱫᱚ ᱟᱵᱚᱣᱟᱜ ᱦᱳᱲᱳ ᱫᱟᱱᱟ ᱧᱮᱞᱛᱮ, ᱟᱨ ᱢᱤᱫ ᱫᱚ ᱟᱵᱚ ᱵᱚᱭᱦᱟ ᱢᱤᱥᱨᱟ ᱠᱚ ᱢᱤᱫ ᱴᱷᱮᱱ ᱧᱟᱯᱟᱢ ᱞᱟᱹᱜᱤᱫ ᱛᱮ ᱟᱵᱚᱨᱮᱱ ᱢᱤᱥᱨᱟᱣᱟᱜ ᱦᱚᱠ ᱦᱚᱸ ᱢᱮᱱᱟᱜᱼᱟ, ᱟᱵᱚ ᱚᱠᱟ ᱫᱚᱵᱚᱱ ᱱᱮᱣᱛᱟ ᱟᱹᱜᱩ ᱠᱚᱣᱟ ᱟᱠᱚᱣᱟᱜ ᱡᱟᱱᱟᱢ ᱚᱲᱟᱜ᱾ ᱱᱚᱣᱟ ᱪᱟᱸᱫᱳ ᱨᱮᱭᱟᱜ ᱟᱵᱚ ᱫᱚ ᱯᱩᱥ ᱢᱟᱹᱦᱱᱟᱹ ᱞᱟᱦᱟᱨᱮ, ᱢᱚᱛᱞᱚᱵ ᱫᱚ ᱟᱸᱜᱷᱟᱲ ᱨᱮ, ᱦᱳᱲᱳ ᱜᱮᱫ ᱟᱨ ᱱᱟᱹᱣᱟᱹᱭ ᱦᱚᱸ, ᱱᱟᱣᱟ ᱱᱟᱹᱣᱟᱹᱭ, ᱚᱱᱟ ᱦᱚᱸ ᱡᱟᱦᱮᱨ ᱨᱮ ᱟᱨ ᱢᱟᱹᱡᱷᱤ ᱛᱷᱟᱱ ᱨᱮ ᱱᱚᱣᱟ ᱦᱳᱲᱳ ᱜᱮᱞᱮ ᱜᱮᱠᱚ ᱵᱚᱸᱜᱟ ᱟᱠᱚᱣᱟ᱾ ᱟᱨ ᱤᱱᱟᱹ ᱛᱟᱭᱚᱢ ᱚᱲᱟᱜ ᱚᱲᱟᱜ ᱟᱵᱚ ᱦᱚᱲ ᱦᱚᱯᱚᱱ ᱦᱚᱸ ᱪᱟᱦᱮ ᱫᱚ ᱜᱩᱲ ᱫᱟᱠᱟ ᱛᱮ, ᱪᱟᱦᱮ ᱫᱚ ᱛᱚᱣᱟ ᱫᱟᱠᱟ ᱛᱮ, ᱠᱩᱞᱟᱹᱵ ᱞᱮᱠᱟᱛᱮ ᱟᱵᱚᱨᱮᱱ ᱦᱟᱯᱲᱟᱢ ᱠᱚ ᱩᱱᱠᱩ ᱵᱚᱱ ᱮᱢ ᱞᱟᱦᱟ ᱟᱠᱚ ᱠᱟᱱᱟ, ᱵᱚᱱ ᱯᱩᱡᱟᱹ ᱞᱟᱦᱟ ᱟᱠᱚ ᱠᱟᱱᱟ᱾ ᱤᱥᱠᱮ ᱵᱟᱫ ᱜᱮ ᱟᱵᱚ ᱦᱚᱸᱵᱚᱱ ᱡᱚᱢ ᱮᱫᱟ᱾ ᱤᱱᱟᱹ ᱛᱟᱭᱚᱢ ᱟᱵᱚ ᱵᱟᱹᱭᱦᱟᱹᱲ ᱠᱷᱚᱡ ᱦᱳᱲᱳ ᱨᱟᱠᱟᱵ ᱵᱟᱲᱟ ᱠᱟᱛᱮ ᱚᱲᱟᱜ ᱛᱮᱵᱚᱱ ᱟᱹᱜᱩᱭᱟ᱾ ᱤᱱᱟᱹ ᱛᱟᱭᱚᱢ ᱜᱮ ᱟᱵᱚ ᱦᱚᱸ ᱱᱚᱣᱟ ᱠᱚ ᱪᱟᱣᱞᱮ, ᱱᱟᱣᱟ ᱪᱟᱣᱞᱮ ᱛᱮᱜᱮ ᱟᱵᱚ ᱦᱚᱸᱵᱚᱱ ᱥᱚᱨᱦᱟᱭᱚᱜ ᱠᱟᱱᱟ ᱟᱨ ᱢᱤᱥᱨᱟ ᱠᱚᱵᱚᱱ ᱦᱚᱦᱚ ᱟᱠᱚ ᱠᱟᱱᱟ, ᱱᱟᱱᱟ ᱠᱚᱵᱚᱱ᱾ ᱱᱚᱜᱼᱚ ᱱᱚᱝᱠᱟ ᱧᱮᱞ ᱟᱹᱜᱩ ᱟᱠᱟᱱᱟ ᱦᱟᱯᱲᱟᱢ ᱦᱚᱲᱟᱜ, ᱩᱱᱠᱩᱣᱟᱜ ᱯᱟᱸᱡᱟ ᱞᱮᱠᱟᱛᱮ ᱟᱵᱚ ᱦᱚᱸ ᱱᱤᱛᱚᱜ ᱩᱱᱠᱩᱣᱟᱜ ᱵᱚᱱ ᱯᱟᱸᱡᱟ ᱞᱮᱠᱟᱛᱮ ᱟᱵᱚ ᱦᱚᱸᱵᱚᱱ ᱢᱟᱱᱟᱣ ᱟᱹᱜᱩᱭᱮᱫ ᱠᱟᱱᱟ᱾ ᱚᱱᱟᱛᱮ ᱵᱟᱰᱟᱭᱚᱜ ᱠᱟᱱᱟ, ᱟᱵᱚᱣᱟᱜ ᱥᱚᱨᱦᱟᱭ ᱪᱟᱸᱫᱚ ᱫᱚ ᱠᱟᱨᱛᱤᱠ ᱟᱢᱟᱵᱟᱥᱭᱟ ᱦᱤᱞᱳᱜ, ᱮᱱ ᱦᱤᱞᱳᱜ ᱜᱮ ᱥᱚᱨᱦᱟᱭ ᱫᱚ ᱵᱚᱞᱚᱜ ᱠᱟᱱᱟ᱾ ᱪᱮᱫᱟᱜ ᱡᱮ ᱩᱱ ᱡᱚᱠᱷᱟᱡ ᱜᱮ ᱛᱤᱨᱭᱳ ᱟᱨ ᱥᱮᱨᱮᱧ ᱮᱢᱟᱱ ᱦᱚᱸ ᱥᱚᱨᱦᱟᱭ ᱜᱮᱠᱚ ᱥᱮᱨᱮᱧᱟ᱾ ᱢᱟ ᱟᱫᱚ ᱱᱤᱱᱟᱹᱜ ᱤᱧ ᱞᱟᱹᱭ ᱠᱮᱫᱟ, ᱥᱚᱨᱦᱟᱭ ᱪᱟᱸᱫᱚ ᱟᱵᱚᱣᱟᱜ ᱫᱚ ᱠᱟᱨᱛᱤᱠ ᱟᱢᱟᱵᱟᱥᱭᱟ ᱦᱤᱞᱳᱜ ᱮ ᱵᱚᱞᱚᱜ ᱠᱟᱱᱟ ᱥᱚᱨᱦᱟᱭ᱾ ᱢᱟ ᱟᱫᱚ ᱱᱚᱣᱟᱧ ᱞᱟᱹᱭᱟᱫ ᱯᱮᱭᱟ᱾ ᱟᱨ ᱱᱚᱣᱟ ᱪᱮᱫ ᱞᱮᱠᱟ ᱟᱯᱮ ᱯᱮ ᱠᱩᱥᱤᱭᱟᱜ ᱠᱟᱱᱟ, ᱚᱱᱟ ᱞᱮᱠᱟ ᱞᱟᱭᱤᱠ, ᱥᱮᱭᱟᱨ ᱟᱨ ᱥᱟᱵᱥᱠᱨᱟᱭᱤᱵ ᱯᱮ᱾ ᱱᱚᱣᱟ ᱟᱨᱦᱚᱸ ᱡᱮᱢᱚᱱ ᱱᱟᱣᱟᱱᱟᱜ ᱱᱚᱝᱠᱟᱱᱟᱜ ᱤᱧ ᱵᱮᱱᱟᱣ᱾ ᱢᱟ ᱢᱩᱪᱟᱹᱫ ᱡᱚᱦᱟᱨ᱾